सर्विस? सर्विसिंग। किलोमीटर कितना है? 10,200। 10274। ᱵᱚᱦᱩᱛ ᱢᱚᱥᱛ ᱜᱟᱹᱰᱤ ᱠᱟᱱᱟ᱾ ᱵᱚᱦᱩᱛ ᱯᱷᱤᱪᱟᱨᱥ ᱠᱚ ᱵᱚᱦᱩᱛ ᱮᱰᱵᱷᱟᱱᱥ ᱢᱮᱱᱟᱜᱼᱟ ᱱᱚᱣᱟ ᱜᱟᱹᱰᱤ ᱨᱮ᱾ ᱜᱤᱭᱟᱨ ᱞᱤᱵᱟᱨ ᱴᱟᱜ ᱧᱮᱞ ᱯᱮ, ᱢᱚᱥᱛ᱾ ᱚᱱᱟ ᱫᱚ ᱛᱷᱟᱨ ᱨᱚᱠᱥ ᱠᱟᱱᱟ, 7 ᱥᱤᱴᱟᱨ᱾ ᱢᱚᱥᱛ ᱜᱮᱭᱟ ᱜᱟᱹᱰᱤᱴᱟᱜ ᱱᱚᱣᱟ ᱦᱚᱸ᱾ ᱠᱟᱹᱴᱤᱡ ᱚᱱᱟ ᱠᱷᱚᱱ ᱠᱟᱹᱴᱤᱡ ᱵᱟᱡᱮᱴ ᱠᱚᱢ ᱜᱮᱭᱟ᱾ ᱵᱷᱤᱛᱤᱨ ᱨᱮᱱᱟᱜ ᱥᱟᱱᱟᱢ ᱠᱚ ᱡᱚᱦᱟᱨ ᱜᱮ, ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱥᱟᱨᱵᱷᱤᱥᱤᱝ ᱦᱮᱡ ᱦᱩᱭ ᱠᱟᱱᱟ᱾ ᱦᱟᱱᱮ ᱩᱱ ᱦᱤᱞᱳᱜ ᱦᱮᱡ ᱦᱩᱭ ᱞᱮᱱᱟ, ᱯᱤᱪᱷᱞᱟ ᱵᱞᱚᱜ ᱨᱮᱯᱮ ᱧᱮᱞ ᱠᱮᱫ ᱜᱮᱭᱟ᱾ ᱩᱱ ᱫᱚ ᱥᱟᱨᱵᱷᱤᱥᱤᱝ ᱵᱟᱭ ᱦᱩᱭ ᱞᱮᱱᱟ, ᱵᱩᱫᱷᱵᱟᱨ ᱦᱤᱞᱳᱜ ᱰᱮᱴ ᱛᱟᱦᱮᱸ ᱞᱮᱱᱟ᱾ ᱛᱚ ᱵᱩᱫᱷᱵᱟᱨ ᱦᱤᱞᱳᱜ ᱫᱚ ᱵᱟᱝ ᱦᱮᱡ ᱫᱟᱲᱮ ᱦᱩᱭᱱᱟ, ᱪᱮᱠᱟ ᱥᱮ ᱚᱱᱟ ᱦᱤᱞᱳᱜ ᱫᱚ ᱟᱞᱮ ᱟᱹᱛᱩ ᱨᱮ ᱠᱷᱩᱱᱴᱟᱹᱣ ᱛᱟᱦᱮᱸ ᱞᱮᱱᱟ᱾ ᱮᱱᱠᱷᱟᱱ ᱛᱮᱦᱮᱧ ᱦᱮᱡ ᱦᱩᱭ ᱠᱟᱱᱟ, ᱛᱮᱦᱮᱧ ᱫᱚ ᱠᱟᱱᱟ ᱥᱩᱠᱩᱨᱵᱟᱨ᱾ सर्विस? सर्विसिंग। किलोमीटर कितना है? 10,200। 10274। ᱱᱚᱜᱼᱚᱭ ᱥᱮᱴᱮᱨ ᱦᱩᱭᱱᱟ᱾ ᱱᱚᱣᱟ ᱫᱚ ᱠᱟᱱᱟ ᱢᱚᱦᱤᱱᱫᱨᱟ ᱥᱟᱨᱵᱷᱤᱥ ᱥᱮᱱᱴᱟᱨ᱾ ᱱᱚᱣᱟ ᱫᱚ ᱢᱮᱱᱟᱜᱼᱟ ᱟᱫᱤᱛᱯᱩᱨ ᱨᱮ᱾ ᱱᱚᱝᱠᱟ ᱧᱮᱞᱚᱜ ᱠᱟᱱᱟ᱾ ᱯᱩᱨᱟᱹ ᱥᱟᱨᱵᱷᱤᱥ ᱦᱩᱭᱩᱜᱼᱟ ᱱᱟᱦᱟᱜ᱾ ᱛᱤᱱᱟᱹᱜ ᱱᱚᱢᱵᱚᱨ ᱨᱮ ᱞᱟᱜᱟᱜ ᱠᱟᱱᱟ, ᱵᱩᱠᱤᱝ ᱠᱚᱨᱟ ᱢᱮᱱᱟᱜᱼᱟ ᱢᱟᱲᱟᱝ ᱨᱮᱜᱮ ᱱᱟᱦᱟᱜ᱾ ᱧᱮᱞᱮᱜᱼᱟ ᱵᱤᱱ᱾ ᱱᱚᱣᱟ ᱥᱟᱨᱵᱷᱤᱥ ᱥᱮᱱᱴᱟᱨ ᱨᱮ ᱱᱚᱜᱼᱚ ᱱᱟ ᱠᱟᱜᱚᱡᱽ ᱠᱚᱠᱚ ᱮᱢ ᱟᱠᱟᱫᱼᱟ᱾ ᱜᱟᱹᱰᱤ ᱥᱟᱨᱵᱷᱤᱥ ᱡᱚᱠᱷᱚᱱ ᱚᱱᱟ ᱠᱟᱜᱚᱡᱽ ᱠᱚ ᱵᱮᱱᱟᱣ ᱠᱟᱛᱮ ᱠᱚ ᱟᱹᱜᱩᱭᱟ᱾ ᱟᱨ ᱱᱚᱜᱼᱚ ᱱᱟ ᱠᱚ ᱪᱮᱧᱡᱚᱜ ᱠᱟᱱᱟ, ᱤᱧᱡᱤᱱ ᱚᱭᱮᱞ, ᱤᱧᱡᱤᱱ ᱚᱭᱮᱞ ᱨᱤᱯᱞᱮᱥ ᱮᱱᱟ, ᱤᱧᱡᱤᱱ ᱚᱭᱮᱞ ᱯᱷᱤᱞᱴᱟᱨ, ᱠᱩᱞᱮᱱᱴ, ᱟᱨᱚ ᱵᱚᱦᱩᱛ ᱠᱤᱪᱷᱩ ᱱᱤᱱᱟᱹᱜ ᱜᱟᱱ ᱟᱭᱴᱮᱢ ᱢᱟᱱᱮ ᱪᱮᱠ ᱠᱮᱜᱼᱟ ᱠᱚ᱾ ᱡᱟᱦᱟᱱᱟᱜ ᱠᱚ ᱪᱮᱧᱡᱽ ᱨᱮᱱᱟᱜ ᱪᱮᱧᱡᱽ ᱠᱮᱜᱼᱟ ᱠᱚ᱾ ᱟᱨᱚ ᱱᱚᱣᱟ ᱠᱚᱨᱮ ᱢᱮᱱᱟᱜᱼᱟ, ᱱᱚᱣᱟ ᱯᱷᱚᱞᱴ ᱛᱟᱦᱮᱸ ᱞᱮᱱᱟ, ᱚᱱᱟ ᱥᱤᱴ ᱴᱟᱜ ᱵᱟᱝ ᱯᱷᱳᱞᱰᱚᱜ ᱠᱟᱱ ᱛᱟᱦᱮᱸᱫ, ᱚᱱᱟ ᱠᱚ ᱪᱮᱠ ᱠᱚ᱾ ᱜᱟᱹᱰᱤᱴᱟᱜ ᱞᱟᱜᱟᱭᱮᱱᱟ ᱱᱤᱛᱚᱜ ᱥᱟᱨᱵᱷᱤᱥ ᱞᱟᱹᱜᱤᱫ᱾ ᱪᱚᱞᱚ ᱛᱚᱵᱮ ᱱᱤᱛᱚᱜ ᱧᱮᱞᱟᱵᱚᱱ ᱥᱟᱨᱵᱷᱤᱥ᱾ ᱛᱚ ᱱᱚᱛᱮ ᱥᱟᱨᱵᱷᱤᱥᱤᱝ ᱦᱟᱛᱟᱲ ᱟᱠᱚ᱾ ᱟᱨ ᱱᱤᱛᱚᱜ ᱟᱵᱚ ᱵᱚᱱ ᱧᱮᱞᱟ ᱚᱱᱛᱮ ᱢᱚᱦᱤᱱᱫᱨᱟ ᱥᱳᱨᱩᱢ ᱥᱮᱱ ᱜᱟᱹᱰᱤ ᱠᱚ, ᱪᱮᱫ ᱪᱮᱫ ᱜᱟᱹᱰᱤ ᱠᱚ ᱪᱮᱫ ᱞᱮᱠᱟ᱾ ᱪᱚᱞᱚ ᱛᱚᱵᱮ᱾ ᱱᱚᱣᱟ ᱜᱟᱹᱰᱤ ᱯᱮ ᱧᱮᱞᱮᱫ, ᱱᱚᱣᱟ ᱟᱞᱮ ᱡᱟᱦᱟᱸ ᱛᱤᱨᱮᱞᱮ ᱦᱮᱡ ᱞᱮᱱᱟ ᱛᱟᱦᱮᱸᱫ, ᱯᱩᱨᱟᱹ ᱱᱚᱣᱟ ᱜᱟᱹᱰᱤ ᱨᱮᱱᱟᱜ ᱫᱟᱢ ᱛᱟᱦᱮᱸ ᱞᱮᱱᱟ ᱧᱮᱞ ᱟᱵᱚᱱ᱾ ᱯᱩᱨᱟᱹ ᱱᱚᱣᱟ ᱜᱟᱹᱰᱤ ᱨᱮᱱᱟᱜ ᱫᱟᱢ ᱛᱟᱦᱮᱸ ᱞᱮᱱᱟ 35 ᱥᱮ 37 ᱞᱟᱠᱷ ᱴᱟᱠᱟ ᱛᱟᱦᱮᱸ ᱞᱮᱱᱟ᱾ ᱵᱚᱦᱩᱛ ᱢᱚᱥᱛ ᱜᱟᱹᱰᱤ ᱠᱟᱱᱟ, ᱵᱚᱦᱩᱛ ᱯᱷᱤᱪᱟᱨᱥ ᱠᱚ ᱵᱚᱦᱩᱛ ᱮᱰᱵᱷᱟᱱᱥ ᱢᱮᱱᱟᱜᱼᱟ ᱱᱚᱣᱟ ᱜᱟᱹᱰᱤ ᱨᱮ᱾ ᱜᱤᱭᱟᱨ ᱞᱤᱵᱟᱨ ᱴᱟᱜ ᱧᱮᱞ ᱯᱮ, ᱢᱚᱥᱛ ᱦᱮᱱᱟᱜᱼᱟ᱾ ᱟᱨ ᱱᱚᱛᱮ ᱥᱯᱮᱥ ᱯᱩᱨᱟᱹ ᱢᱮᱱᱟᱜᱼᱟ᱾ ᱟᱨ ᱱᱤᱛᱚᱜ ᱱᱚᱣᱟ ᱜᱟᱹᱰᱤ ᱨᱮᱱᱟᱜ ᱫᱟᱢ ᱤᱧ ᱩᱫᱩᱜ ᱟᱯᱮ ᱠᱟᱱᱟ, ᱧᱮᱞ ᱟᱯᱮ᱾ ᱡᱟᱦᱟᱸ ᱛᱤᱱᱟᱹᱜ ᱜᱟᱹᱰᱤ, ᱡᱟᱦᱟᱸ ᱛᱤᱱᱟᱹᱜ ᱫᱟᱢ ᱛᱮ ᱱᱚᱣᱟ ᱥᱠᱚᱨᱯᱤᱭᱳ ᱮᱱ ᱦᱮᱡ ᱟᱠᱟᱱᱟ, ᱞᱟᱜᱽᱵᱷᱟᱜᱽ ᱤᱱᱟᱹᱜ ᱛᱮᱜᱮ ᱱᱚᱣᱟ ᱜᱟᱹᱰᱤ ᱧᱟᱢᱚᱜ ᱠᱟᱱᱟ᱾ ᱜᱟᱹᱰᱤ ᱨᱮᱱᱟᱜ ᱫᱟᱢ ᱴᱟᱜ ᱢᱟᱲᱟᱝ ᱡᱩᱫᱤ ᱱᱚᱣᱟ ᱜᱟᱹᱰᱤ ᱴᱟᱜ ᱦᱮᱡ ᱠᱚᱜ ᱠᱮᱭᱟ ᱠᱷᱟᱱ, ᱱᱚᱣᱟ ᱜᱟᱹᱰᱤ ᱜᱮ ᱦᱟᱛᱟᱣ ᱦᱩᱭ ᱠᱚᱜ ᱠᱮᱭᱟ, ᱢᱮᱱᱮᱫ ᱛᱟᱦᱮᱸᱫ ᱱᱩᱭ ᱡᱟᱦᱟᱸᱭ ᱜᱟᱹᱰᱤ ᱢᱟᱹᱞᱤᱠ ᱴᱟᱜ᱾ ᱢᱚᱥᱛ ᱜᱮᱭᱟ ᱜᱟᱹᱰᱤ ᱴᱟᱜ ᱧᱮᱞᱛᱮ, ᱯᱩᱨᱟᱹ ᱮᱰᱵᱷᱟᱱᱥ ᱯᱷᱤᱪᱟᱨᱥ ᱠᱚ ᱯᱩᱨᱟᱹ ᱢᱮᱱᱟᱜᱼᱟ᱾ ᱜᱟᱹᱰᱤ ᱫᱚ ᱠᱟᱱᱟ ᱤᱞᱮᱠᱴᱨᱤᱠ ᱜᱟᱹᱰᱤ ᱠᱟᱱᱟ᱾ ᱜᱟᱹᱰᱤ ᱢᱤᱫ ᱫᱷᱟᱣ ᱦᱟᱛᱟᱣ ᱯᱮ ᱟᱨ ᱞᱟᱭᱤᱯᱷ ᱴᱟᱭᱤᱢ ᱵᱮᱴᱨᱤ ᱨᱮᱱᱟᱜ ᱜᱮᱨᱮᱱᱴᱤ ᱦᱟᱛᱟᱭᱟ ᱠᱳᱢᱯᱟᱱᱤ᱾ ᱟᱨ ᱴᱟᱭᱟᱨ ᱥᱟᱭᱤᱡᱽ ᱧᱮᱞ ᱫᱟᱲᱮᱭᱟᱜ ᱠᱟᱱᱟ ᱯᱮ, 19, ᱯᱷᱚᱨᱪᱩᱱᱟᱨ ᱞᱮᱠᱟ ᱯᱩᱨᱟᱹ ᱦᱟᱭᱤᱴ ᱢᱮᱱᱟᱜᱼᱟ᱾ ᱜᱨᱟᱣᱩᱱᱰ ᱠᱞᱤᱭᱟᱨᱮᱱᱥ ᱯᱩᱨᱟᱹ ᱢᱚᱥᱛ ᱢᱮᱱᱟᱜᱼᱟ᱾ ᱱᱚᱣᱟᱴᱟᱜ ᱧᱮᱞ ᱯᱮ, ᱛᱷᱟᱨ ᱨᱚᱠᱥ᱾ ᱚᱱᱟ ᱫᱚ ᱛᱷᱟᱨ ᱨᱚᱠᱥ ᱠᱟᱱᱟ, 7 ᱥᱤᱴᱟᱨ᱾ ᱢᱚᱥᱛ ᱜᱮᱭᱟ ᱜᱟᱹᱰᱤᱴᱟᱜ ᱱᱚᱣᱟ ᱦᱚᱸ᱾ ᱠᱟᱹᱴᱤᱡ, ᱚᱱᱟ ᱠᱷᱚᱱ ᱠᱟᱹᱴᱤᱡ ᱵᱟᱡᱮᱴ ᱠᱚᱢ ᱜᱮᱭᱟ᱾ ᱵᱷᱤᱛᱤᱨ ᱨᱮᱱᱟᱜ ᱥᱤᱱ ᱴᱟᱜ ᱮᱠᱫᱚᱢ ᱢᱚᱥᱛ, ᱦᱳᱣᱟᱭᱤᱴ ᱦᱳᱣᱟᱭᱤᱴ ᱮᱢ ᱟᱠᱟᱫ ᱥᱮ, ᱞᱟᱠᱡᱟᱨᱤ ᱠᱟᱹᱴᱤᱡ ᱯᱷᱤᱞ ᱦᱚᱪᱚ ᱞᱟᱹᱜᱤᱫ᱾ ᱥᱤᱴ ᱠᱚᱨᱮ ᱯᱩᱨᱟᱹ, ᱥᱤᱴ ᱠᱚ ᱡᱮᱛᱮ ᱯᱩᱸᱰ ᱯᱩᱸᱰ ᱜᱮ ᱥᱤᱴ ᱠᱚ ᱮᱢ ᱟᱠᱟᱫ᱾ ᱛᱷᱟᱨ ᱠᱷᱚᱱ ᱫᱚ ᱛᱷᱟᱨ ᱨᱚᱠᱥ ᱴᱟᱜ ᱠᱟᱹᱴᱤᱡ ᱵᱷᱟᱹᱞᱤ ᱜᱮᱭᱟ, ᱪᱤᱠᱟᱹ ᱥᱮ ᱱᱚᱣᱟ ᱨᱮᱫᱚ ᱥᱟᱱᱨᱩᱯ ᱮᱢ ᱟᱠᱟᱫ ᱟᱭ, ᱯᱩᱨᱟᱹ ᱢᱟᱨᱟᱝ ᱫᱷᱟᱨᱟ ᱥᱟᱱᱨᱩᱯ ᱮᱢ ᱟᱠᱟᱫ ᱟᱭ᱾ ᱱᱚᱜᱼᱚᱭ ᱱᱤᱛᱚᱜ ᱥᱟᱨᱵᱷᱤᱥᱤᱝ ᱠᱚᱢᱯᱞᱤᱴ ᱠᱟᱛᱮ ᱜᱟᱹᱰᱤ ᱴᱟᱜ ᱦᱮᱡ ᱮᱱᱟ ᱱᱚᱛᱮ᱾ ᱱᱚᱛᱮ ᱦᱟᱣᱟ ᱠᱚ ᱢᱟᱨ ᱠᱟᱛᱮ ᱠᱟᱹᱴᱤᱡ ᱜᱟᱹᱰᱤ ᱴᱟᱜ ᱠᱚ ᱥᱟᱯᱷᱟᱭᱮᱫᱼᱟ ᱵᱷᱤᱛᱤᱨ ᱠᱚ᱾ ᱟᱨ ᱚᱱᱟ ᱯᱚᱨᱮ ᱠᱚ ᱟᱹᱨᱩᱵᱟ ᱱᱚᱰᱮ ᱱᱟᱜ᱾ ᱱᱚᱰᱮ ᱟᱹᱨᱩᱵᱟᱠᱚ, ᱧᱮᱞᱟᱵᱚᱱ ᱱᱟᱜ᱾ ᱱᱚᱜᱼᱚᱭ ᱱᱤᱛᱚᱜ ᱜᱟᱹᱰᱤ ᱴᱟᱜ ᱟᱹᱨᱩᱵ ᱞᱟᱹᱜᱤᱫ ᱚᱰᱚᱝ ᱮᱫᱟ ᱠᱚ᱾ ᱵᱚᱦᱩᱛ ᱜᱟᱱᱫᱟ ᱟᱠᱟᱱᱟ ᱜᱟᱹᱰᱤ᱾ ᱪᱮᱫ ᱞᱮᱠᱟ ᱧᱮᱞᱚᱜ ᱠᱟᱱᱟ, ᱛᱤᱥ ᱠᱷᱚᱱ ᱪᱚᱝ ᱵᱟᱝ ᱠᱚ ᱟᱹᱨᱩᱵ ᱟᱠᱟᱫ ᱞᱮᱠᱟ᱾ ᱵᱟᱨ ᱫᱤᱱ ᱜᱮ ᱰᱤᱭᱩᱴᱤ ᱨᱤᱧ ᱛᱟᱦᱮᱸ ᱞᱮᱱᱟ ᱥᱮ, ᱮᱱᱠᱷᱟᱱ ᱢᱟᱹᱞᱤᱠ ᱠᱚᱫᱚ ᱵᱟᱠᱚ ᱟᱹᱨᱩᱵᱟ ᱜᱟᱹᱰᱤ, ᱵᱚᱦᱩᱛ ᱨᱮ᱾ ᱟᱨ ᱟᱹᱨᱩᱵ ᱦᱚᱸ ᱵᱟᱠᱚ ᱤᱫᱤᱭᱟ᱾ ᱡᱟᱦᱟᱸ ᱨᱮ ᱯᱩᱭᱥᱟᱹ ᱮᱢ ᱠᱟᱛᱮ ᱟᱹᱨᱩᱵ ᱟᱠᱚ ᱥᱮ, ᱚᱸᱰᱮ ᱦᱚᱸ ᱤᱫᱤ ᱠᱟᱛᱮ ᱵᱟᱠᱚ ᱟᱹᱨᱩᱵᱟ᱾ ᱛᱤᱥ ᱤᱧᱤᱧ ᱦᱤᱡᱩᱜᱼᱟ, ᱛᱚᱵᱮ ᱛᱚ ᱱᱚᱸᱰᱮ ᱟᱹᱨᱩᱵ ᱪᱟᱞᱟᱜᱼᱟ ᱜᱟᱹᱰᱤ᱾ ᱟᱹᱰᱤ ᱡᱷᱟᱢᱮᱞᱟ᱾ ᱱᱚᱜᱼᱚᱭ ᱱᱤᱛᱚᱜ ᱟᱨᱟᱢ ᱦᱩᱭᱩᱜ ᱠᱟᱱᱟ ᱫᱩᱲᱩᱵ ᱠᱟᱛᱮ ᱱᱚᱰᱮ᱾ ᱟᱨ ᱴᱤᱵᱷᱤ ᱠᱚ ᱧᱮᱞ ᱵᱟᱲᱟ ᱦᱩᱭᱩᱜ ᱠᱟᱱᱟ᱾ ᱴᱷᱤᱠ ᱜᱮᱭᱟ ᱛᱚᱵᱮ, ᱪᱚᱞᱚ ᱧᱟᱯᱟᱢ ᱟᱵᱚᱱ᱾ ᱜᱟᱹᱰᱤ ᱟᱹᱨᱩᱵ ᱦᱩᱭᱱᱟ, ᱱᱚᱜᱼᱚᱭ ᱜᱮᱴ ᱯᱟᱥ ᱠᱚ ᱮᱢ ᱠᱮᱜᱼᱟ ᱠᱚ ᱟᱨ ᱵᱤᱞ ᱠᱚᱠᱚ ᱵᱷᱮᱡᱟ ᱠᱮᱜᱼᱟ᱾ ᱱᱚᱣᱟ ᱯᱷᱨᱤ ᱥᱟᱨᱵᱷᱤᱥ ᱠᱚ ᱢᱮᱱᱟ, ᱞᱮᱠᱤᱱ ᱚᱱᱮ ᱥᱟᱢᱟᱱ ᱠᱚ ᱯᱷᱨᱤ ᱥᱟᱨᱵᱷᱤᱥ ᱜᱮ ᱠᱟᱱᱟ, ᱥᱟᱨᱵᱷᱤᱥ ᱫᱚ ᱯᱷᱨᱤ ᱥᱟᱨᱵᱷᱤᱥ ᱜᱮ, ᱞᱮᱠᱤᱱ ᱥᱟᱢᱟᱱ ᱠᱚ ᱞᱟᱜᱟᱜᱼᱟ, ᱚᱱᱟ ᱠᱚᱨᱮᱱᱟᱜ ᱯᱩᱭᱥᱟᱹ ᱠᱚᱫᱚ ᱞᱟᱜᱟᱜ ᱜᱮᱭᱟ᱾ ᱢᱳᱵᱤᱞ ᱠᱚ, ᱰᱤᱡᱮᱞ ᱯᱷᱤᱞᱴᱟᱨ, ᱚᱭᱮᱞ ᱯᱷᱤᱞᱴᱟᱨ, ᱟᱨᱦᱚᱸ ᱵᱚᱦᱩᱛ ᱠᱤᱪᱷᱩ ᱯᱟᱨᱴ ᱯᱩᱨᱡᱟᱹ ᱡᱟᱦᱟᱸ ᱛᱤᱱᱟᱹᱜ ᱡᱩᱫᱤ ᱚᱱᱠᱟ ᱤᱭᱟᱹ ᱠᱚ, ᱛᱚ ᱯᱟᱨᱴ ᱯᱩᱨᱡᱟᱹ ᱠᱚᱨᱮᱱᱟᱜ, ᱢᱟᱱᱮ ᱯᱟᱨᱴ ᱠᱚᱨᱮᱱᱟᱜ ᱯᱩᱭᱥᱟᱹ ᱫᱚᱠᱚ ᱦᱟᱛᱟᱣᱟ᱾ ᱪᱮᱫ ᱨᱮᱱᱟᱜ ᱪᱚᱝ ᱯᱷᱨᱤ ᱠᱚ ᱢᱮᱱᱟ, ᱚᱱᱟ ᱫᱚ ᱵᱟᱝ ᱵᱟᱲᱟᱭᱚᱜ ᱠᱟᱱᱟ᱾ ᱴᱷᱤᱠ ᱜᱮᱭᱟ, ᱪᱚᱞᱚ᱾ ᱱᱤᱛᱚᱜ ᱥᱟᱨᱵᱷᱤᱥ ᱦᱩᱭ ᱠᱟᱛᱮ ᱥᱟᱹᱨᱟᱹᱭᱠᱮᱞᱟ ᱪᱟᱞᱟᱜ ᱦᱩᱭᱩᱜ ᱠᱟᱱᱟ᱾ ᱦᱳᱭ ᱛᱚ, ᱨᱮᱞᱤ ᱦᱩᱭᱩᱜ ᱠᱟᱱᱟ᱾ ᱠᱩᱲᱢᱤ ᱢᱟᱴᱷ ᱨᱮᱞᱤ ᱨᱮ᱾ ᱪᱚᱞᱚ ᱛᱚᱵᱮ ᱧᱮᱞ ᱟᱵᱚᱱ᱾ ᱟᱹᱰᱤ ᱢᱟᱨᱟᱝ ᱨᱮᱞᱤ ᱦᱩᱭᱩᱜ ᱠᱟᱱᱟ᱾ ᱟᱨ ᱫᱚᱢᱮ ᱵᱷᱤᱲ, ᱵᱚᱦᱩᱛ ᱵᱷᱤᱲ ᱦᱩᱭᱩᱜ ᱠᱟᱱᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱧᱟᱯᱟᱢ ᱟᱵᱚᱱ ᱱᱮᱠᱥᱴ ᱟᱨᱚ ᱱᱚᱝᱠᱟ ᱜᱮ ᱤᱱᱴᱟᱨᱮᱥᱴᱤᱝ ᱫᱷᱟᱨᱟ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾